ᱵᱟᱨ ᱢᱟᱦᱟ ᱨᱮᱭᱟᱜ ᱦᱮᱞᱢᱮᱞ ᱠᱚ ᱥᱟᱯᱲᱟᱣᱟ ᱚᱠᱴᱳᱵᱚᱨ ᱨᱮ, ᱟᱨ ᱚᱱᱟ ᱞᱟᱹᱜᱤᱫ ᱛᱮ ᱢᱤᱫ ᱜᱟᱞᱢᱟᱨᱟᱣ ᱠᱚ ᱥᱟᱯᱲᱟᱣ ᱞᱮᱫᱟ ᱟᱭᱥᱯᱟ ᱥᱚᱝᱜᱚᱴᱷᱚᱱ ᱨᱮᱱ ᱟᱜᱩᱣᱟᱱ ᱠᱚ᱾ ᱜᱟᱞᱢᱟᱨᱟᱣ ᱠᱚ ᱫᱩᱯᱲᱩᱵ ᱞᱮᱱ ᱛᱟᱦᱮᱸᱫ ᱤᱥᱴ ᱥᱤᱝᱵᱷᱩᱢ ᱦᱚᱱᱚᱛ ᱪᱟᱠᱩᱞᱤᱭᱟ ᱵᱞᱚᱠ ᱨᱮᱭᱟᱜ ᱪᱟᱠᱩᱞᱤᱭᱟ KNJ ᱦᱟᱭ ᱥᱠᱩᱞ ᱨᱮ᱾ ᱚᱱᱟ ᱴᱷᱟᱶ ᱨᱮᱫᱚ ᱯᱮᱭᱟ ᱥᱚᱝᱜᱚᱴᱷᱚᱱ ᱨᱮᱱ ᱦᱚᱲ ᱥᱮᱞᱮᱫ ᱠᱚ ᱛᱟᱦᱮᱸ ᱠᱟᱱᱟ, ᱥᱟᱶᱛᱮ ᱟᱛᱳ ᱴᱚᱞᱟ ᱨᱮᱱ ᱢᱟᱹᱡᱷᱤ ᱵᱟᱵᱟ ᱦᱚᱸᱠᱚ ᱥᱮᱞᱮᱫ ᱞᱮᱱᱟ᱾ ᱟᱨ ᱚᱱᱟ ᱫᱩᱯᱲᱩᱵ ᱨᱮ ᱪᱮᱫ ᱠᱚ ᱜᱟᱞᱢᱟᱨᱟᱣ ᱠᱮᱫᱟ, ᱚᱱᱟ ᱵᱚᱱ ᱟᱸᱡᱚᱢᱟ᱾ ᱯᱩᱨᱵᱤ ᱥᱤᱝᱵᱷᱩᱢ ᱪᱟᱠᱩᱞᱤᱭᱟᱹ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ All India Santali Writers Association Jharkhand ᱪᱟᱸᱜᱟ ᱦᱚᱛᱮᱡ ᱛᱮ ᱢᱤᱫ ᱢᱟᱦᱟ ᱨᱮᱱᱟᱜ ᱜᱟᱞᱢᱟᱨᱟᱣ ᱪᱟᱠᱩᱞᱤᱭᱟᱹ KNJ ᱦᱟᱭ ᱥᱠᱩᱞ ᱨᱮ ᱥᱟᱯᱲᱟᱣ ᱟᱠᱟᱫᱼᱟ ᱠᱚ᱾ ᱫᱮᱞᱟ ᱵᱚᱱ ᱛᱚᱵᱮ ᱚᱱᱟ ᱚᱠᱚᱭᱟᱜ ᱟᱹᱭᱩᱨ ᱛᱮ ᱦᱩᱭᱩᱜ ᱠᱟᱱᱟ, ᱪᱮᱫ ᱞᱟᱹᱜᱤᱫ ᱠᱚ ᱜᱟᱞᱢᱟᱨᱟᱣ ᱮᱫᱟ, ᱚᱱᱟ ᱨᱮᱱᱟᱜ ᱜᱮ ᱚᱲᱮ ᱚᱲᱯᱟᱛ ᱫᱮᱞᱟ ᱵᱚᱱ ᱧᱮᱞ ᱥᱟᱸᱜᱮ ᱞᱮᱜᱮ᱾ ᱱᱚᱣᱟ 14 ᱨᱮᱱᱟᱜ ᱡᱟᱦᱟᱸ ᱟᱭᱥᱣᱟ ᱡᱷᱟᱲᱠᱷᱚᱸᱰ ᱵᱨᱟᱧᱪᱟᱜ ᱥᱮᱱᱮᱞᱮᱫ, 2 ᱛᱟᱹᱨᱤᱠᱷ ᱟᱨ 1 ᱛᱟᱹᱨᱤᱠᱷ ᱫᱚ ᱱᱟᱦᱟᱜ ᱥᱟᱦᱤᱛᱛᱚ ᱮᱠᱟᱰᱮᱢᱤ ᱱᱤᱭᱩ ᱫᱤᱞᱞᱤ ᱯᱟᱦᱴᱟ ᱠᱷᱚᱱ ᱱᱚᱰᱮ ᱯᱨᱳᱜᱨᱟᱢ ᱦᱩᱭᱩᱜ ᱠᱟᱱ ᱛᱟᱵᱚᱱᱟ᱾ ᱟᱫᱚ ᱱᱚᱣᱟ ᱤᱭᱟᱹ ᱨᱮᱫᱚ ᱟᱭᱥᱟ ᱡᱷᱟᱲᱠᱷᱚᱸᱰ ᱵᱨᱟᱧᱪᱟᱜ ᱟᱹᱰᱤ ᱢᱟᱨᱟᱝ ᱫᱟᱹᱭᱠᱟᱹ ᱢᱮᱱᱟᱜᱼᱟ᱾ ᱚᱱᱟ ᱥᱟᱶᱛᱮ ᱱᱚᱰᱮ ᱮᱥᱮᱠᱟ ᱡᱷᱟᱲᱠᱷᱚᱸᱰ, ᱱᱩᱭ ᱦᱚᱸ ᱥᱟᱦᱤᱛᱛᱚ ᱮᱠᱟᱰᱮᱢᱤ ᱨᱤᱱᱤᱡ ᱮᱯᱷᱤᱞᱤᱭᱮᱴᱮᱰ ᱤᱭᱟᱹ ᱠᱟᱱᱟᱭ, ᱥᱚᱝᱥᱛᱷᱟ ᱠᱟᱱᱟᱭ᱾ ᱟᱨ ᱚᱱᱟᱛᱮ ᱱᱟᱦᱟᱜ ᱮᱥᱮᱠᱟ ᱡᱷᱟᱲᱠᱷᱚᱸᱰ ᱦᱚᱸ ᱱᱚᱣᱟ ᱨᱮᱫᱚ ᱱᱟᱦᱟᱜ ᱟᱹᱰᱤ ᱫᱟᱹᱭᱠᱟᱹ ᱢᱮᱱᱟᱜ ᱜᱮᱛᱟᱭᱟ᱾ ᱟᱨ ᱚᱱᱟᱛᱮ ᱱᱚᱣᱟ ᱡᱟᱦᱟᱸ ᱥᱟᱯᱲᱟᱣ ᱠᱟᱱᱟ, ᱱᱚᱣᱟ ᱨᱮᱫᱚ ᱱᱚᱣᱟ ᱥᱩᱨ ᱥᱩᱯᱩᱨ ᱟᱨᱦᱚᱸ ᱡᱟᱦᱟᱸ ᱛᱤᱱᱟᱹᱜ ᱜᱮ ᱚᱱᱠᱟ ᱜᱟᱫᱮᱞ ᱥᱮ ᱠᱩᱢᱩᱴ ᱠᱚ ᱢᱮᱱᱟᱜ ᱟᱠᱟᱫ, ᱡᱮᱢᱚᱱ ᱫᱤᱥᱚᱢ ᱡᱟᱦᱮᱨ ᱜᱟᱲ ᱪᱟᱠᱩᱞᱤᱭᱟᱹ, ᱱᱩᱠᱩ ᱠᱩᱢᱩᱴᱤ ᱨᱮᱱ ᱠᱚᱲᱟ ᱦᱚᱸ ᱢᱮᱱᱟᱜ ᱟᱠᱟᱫ ᱠᱚᱣᱟ᱾ ᱱᱚᱰᱮ ᱦᱚᱞᱚᱝ ᱜᱟᱰᱟ ᱜᱷᱟᱨᱚᱸᱡᱽ ᱟᱨ ᱚᱞᱪᱤᱠᱤ ᱦᱩᱞ ᱵᱟᱹᱭᱥᱤ ᱞᱟᱹᱭ ᱜᱟᱱ ᱞᱮᱠᱷᱟᱱ ᱫᱚ ᱱᱟᱦᱟᱜ, ᱱᱚᱰᱮ ᱟᱹᱫᱤᱵᱟᱹᱥᱤ ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱟᱣᱛᱟ ᱨᱮ ᱡᱟᱦᱟᱸ ᱛᱤᱱᱟᱹᱜ ᱜᱚᱱᱚᱴᱷᱚᱱ ᱠᱚ ᱢᱮᱱᱟᱜ, ᱩᱱᱠᱩ ᱨᱮᱱ ᱠᱟᱹᱢᱤᱭᱟᱹ ᱠᱚᱦᱚᱸ ᱱᱚᱣᱟ ᱨᱮᱫᱚ ᱱᱟᱦᱟᱜ ᱟᱵᱚ ᱡᱳᱜᱽᱫᱟᱱ ᱠᱚ ᱦᱟᱛᱟᱣᱮᱫ ᱛᱟᱵᱚᱱᱟ᱾ ᱟᱨ ᱱᱚᱜᱼᱚᱭ ᱥᱟᱡᱟᱣ ᱥᱟᱯᱲᱟᱣ ᱟᱹᱰᱤ ᱠᱩᱨᱩᱢᱩᱴᱩ ᱱᱚᱣᱟ ᱱᱟᱦᱟᱜ ᱞᱮ ᱪᱷᱩᱴᱟᱹᱣ ᱟᱠᱟᱱᱟ, ᱡᱟᱛᱮ ᱱᱚᱣᱟ ᱟᱵᱚᱣᱟᱜ ᱥᱟᱠᱥᱮᱥ ᱦᱩᱭᱩᱜ ᱢᱟ᱾ ᱪᱮᱫᱟᱜ ᱟᱵᱚ ᱡᱚᱥ ᱚᱞᱪᱤᱠᱤ 2025 ᱱᱚᱣᱟ ᱦᱚᱸ ᱱᱚᱜᱼᱚᱭ ᱥᱮᱴᱮᱨᱚᱜ ᱠᱟᱱᱟ, ᱪᱮᱫ ᱞᱮᱠᱟᱛᱮ ᱱᱚᱣᱟ ᱠᱚᱵᱚᱱ ᱜᱮᱞᱮ ᱵᱤᱞᱤ ᱦᱚᱪᱚᱭᱟ᱾ ᱟᱨ ᱵᱤᱥᱮᱥ ᱠᱟᱛᱮ ᱡᱷᱟᱲᱠᱷᱚᱸᱰ ᱥᱴᱮᱴ ᱨᱮ ᱱᱚᱜᱼᱚᱭ ᱢᱤᱫᱴᱟᱝ ᱟᱹᱫᱤᱵᱟᱹᱥᱤ ᱠᱚᱣᱟᱜ ᱨᱟᱡᱽ, ᱟᱨ ᱱᱚᱣᱟ ᱨᱟᱡᱽ ᱨᱮ ᱟᱵᱚ ᱟᱹᱫᱤᱵᱟᱹᱥᱤ ᱢᱩᱫᱽᱨᱮ ᱥᱟᱱᱛᱟᱲ ᱠᱚ ᱢᱮᱱᱟᱜ ᱟᱠᱟᱫ ᱵᱚᱱᱟ᱾ ᱥᱟᱱᱛᱟᱲᱤ ᱫᱚ ᱢᱤᱫᱴᱟᱝ ᱥᱤᱰᱩᱞᱟᱭᱤᱡᱽ ᱞᱮᱝᱜᱩᱭᱮᱡᱽ ᱠᱟᱱᱟ, ᱥᱮ ᱤᱨᱟᱹᱞ ᱟᱱᱟᱜ ᱛᱷᱚᱠ ᱨᱮ ᱥᱮᱞᱮᱫ ᱟᱠᱟᱱ ᱯᱟᱹᱨᱥᱤ ᱠᱟᱱ ᱛᱟᱵᱚᱱᱟ᱾ ᱱᱚᱰᱮ ᱦᱚᱸ ᱪᱮᱫ ᱞᱮᱠᱟ ᱟᱵᱚ ᱡᱷᱟᱲᱠᱷᱚᱸᱰ ᱥᱴᱮᱴ ᱨᱮ ᱥᱟᱱᱛᱟᱲᱤ ᱮᱠᱟᱰᱮᱢᱤ ᱱᱚᱣᱟ ᱠᱚᱵᱚᱱ ᱦᱩᱭ ᱦᱚᱪᱚᱭᱟ᱾ ᱱᱤᱛᱚᱜ ᱦᱟᱞᱮ ᱜᱮ ᱱᱚᱜᱼᱚᱭ ᱜᱚᱵᱷᱚᱨᱱᱢᱮᱱᱴ ᱢᱤᱫᱴᱟᱝ ᱩᱪᱷᱟᱹᱱ ᱟᱠᱟᱫᱼᱟᱭ, ᱡᱮ ᱥᱚᱞᱦᱟ ᱠᱷᱚᱡᱽ ᱟᱠᱟᱫᱼᱟᱭ, ᱱᱚᱰᱮ ᱡᱷᱟᱲᱠᱷᱚᱸᱰ ᱥᱴᱮᱴ ᱨᱮ ᱡᱷᱟᱲᱠᱷᱚᱸᱰ ᱮᱠᱟᱰᱮᱢᱤ ᱵᱮᱱᱟᱜ ᱠᱟᱱᱟ᱾ ᱟᱫᱚ ᱱᱚᱣᱟ ᱨᱮᱦᱚᱸ ᱪᱮᱫ ᱞᱮᱠᱟ ᱟᱵᱚ ᱡᱮᱦᱮᱛᱩ ᱥᱤᱰᱩᱞᱟᱭᱤᱡᱽ ᱞᱮᱝᱜᱩᱭᱮᱡᱽ ᱠᱟᱱᱟ ᱥᱟᱱᱛᱟᱞᱤ, ᱟᱵᱚ ᱥᱟᱱᱛᱟᱞᱤ ᱮᱠᱟᱰᱮᱢᱤ ᱦᱚᱸ ᱵᱮᱱᱟᱜ ᱢᱟ, ᱥᱟᱱᱛᱟᱞᱤ ᱞᱤᱴᱟᱨᱮᱪᱟᱨ ᱥᱮ ᱱᱚᱰᱮ ᱠᱟᱞᱪᱟᱨ ᱟᱨ ᱟᱨᱴ ᱨᱮᱱᱟᱜ ᱮᱠᱟᱰᱮᱢᱤ ᱦᱚᱸ ᱱᱚᱣᱟ ᱡᱮᱢᱚᱱ ᱛᱮᱭᱟᱨᱚᱜ ᱢᱟ, ᱱᱚᱣᱟ ᱞᱟᱹᱜᱤᱫ ᱠᱟᱛᱷᱟ ᱠᱚᱦᱚᱸ ᱛᱮᱦᱮᱧ ᱞᱮ ᱜᱟᱞᱚᱪ ᱠᱮᱜᱼᱟ᱾ ᱟᱨ ᱱᱚᱣᱟ ᱨᱮᱱᱟᱜ ᱢᱤᱫᱴᱟᱝ ᱡᱟᱦᱟᱸ ᱥᱩᱡᱷᱟᱣ ᱜᱚᱵᱷᱚᱨᱱᱢᱮᱱᱴ ᱮ ᱠᱷᱚᱡᱽ ᱟᱠᱟᱫᱼᱟ, 11 ᱛᱟᱹᱨᱤᱠᱷ, 11 ᱥᱮᱯᱴᱮᱢᱵᱚᱨ ᱵᱷᱤᱛᱤᱨ ᱨᱮ, ᱚᱱᱟ ᱟᱹᱰᱤ ᱩᱥᱟᱹᱨᱟ ᱜᱮ ᱱᱟᱜ ᱡᱟᱦᱟᱸ ᱜᱟᱯᱟ ᱢᱮᱭᱟᱝ ᱵᱷᱤᱛᱤᱨ ᱨᱮ ᱱᱚᱣᱟ ᱟᱡᱟᱜ ᱚᱯᱷᱤᱥ ᱨᱮ ᱡᱮᱢᱚᱱ ᱥᱮᱴᱮᱨᱚᱜ, ᱱᱚᱣᱟ ᱥᱩᱡᱷᱟᱣ ᱠᱚᱞᱮ ᱵᱷᱮᱡᱟᱭᱟ᱾ ᱱᱚᱜᱼᱚ ᱱᱚᱝᱠᱟ ᱥᱟᱯᱲᱟᱣ ᱠᱚ ᱪᱟᱞᱟᱜ ᱠᱟᱱᱟ᱾ ᱢᱟ ᱫᱚᱦᱲᱟ ᱛᱮ ᱤᱧ ᱡᱚᱦᱟᱨ ᱥᱟᱱᱟᱢ ᱠᱚ᱾ ᱟᱪᱪᱷᱟ, ᱛᱮᱦᱮᱧᱟᱜ ᱡᱟᱦᱟᱸ ᱫᱩᱯᱲᱩᱵ ᱛᱟᱦᱮᱸ ᱠᱟᱱᱟ, ᱚᱱᱟ ᱫᱩᱯᱲᱩᱵ ᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱷᱟᱲᱠᱷᱚᱸᱰ ᱪᱟᱸᱜᱟ ᱟᱜ 14 ᱟᱱᱟᱜ ᱥᱮᱨᱢᱟᱠᱤᱭᱟᱹ ᱥᱮᱱᱮᱞᱮᱫ ᱥᱟᱯᱲᱟᱣ ᱦᱩᱭ ᱠᱟᱱᱟ, ᱟᱨ ᱱᱚᱣᱟ ᱚᱠᱴᱳᱵᱚᱨ ᱢᱟᱹᱦᱱᱟᱹ ᱨᱮᱱᱟᱜ 1 ᱟᱨ 2 ᱛᱟᱹᱨᱤᱠᱷ ᱨᱮ᱾ ᱟᱫᱚ ᱚᱱᱟ ᱥᱟᱯᱲᱟᱣ ᱠᱩᱢᱩᱴᱟᱜ ᱜᱟᱞᱢᱟᱨᱟᱣ ᱜᱮ ᱛᱮᱦᱮᱧ ᱱᱚᱰᱮ ᱦᱚᱦᱚ ᱞᱮᱱ ᱛᱟᱦᱮᱱᱟ᱾ ᱟᱨ ᱚᱱᱟᱜᱮ ᱜᱟᱞᱢᱟᱨᱟᱣ ᱦᱩᱭᱮᱱᱟ᱾ ᱚᱠᱚᱭᱟᱜ ᱟᱹᱭᱩᱨ ᱛᱮ ᱦᱩᱭ ᱞᱮᱱᱟ ᱛᱮᱦᱮᱧ ᱜᱟᱞᱢᱟᱨᱟᱣ ᱫᱚ? ᱛᱮᱦᱮᱧᱟᱜ ᱜᱟᱞᱢᱟᱨᱟᱣ ᱫᱚ ᱚᱱᱠᱟ ᱫᱚ ᱱᱚᱰᱮ ᱟᱭᱥᱣᱟ ᱡᱷᱟᱲᱠᱷᱚᱸᱰ ᱪᱟᱸᱜᱟ ᱨᱤᱱᱤᱡ ᱮᱰᱵᱷᱟᱭᱡᱟᱨ ᱵᱷᱩᱡᱚᱝᱜᱚ ᱴᱩᱰᱩᱣᱟᱜ ᱟᱹᱭᱩᱨ ᱥᱩᱛᱩᱜ ᱛᱮ ᱥᱟᱯᱲᱟᱣ ᱦᱩᱭᱮᱱᱟ᱾ ᱚᱠᱟ ᱠᱚᱨᱮᱱ ᱥᱚᱦᱮᱫ ᱠᱚ ᱥᱮᱴᱮᱨ ᱟᱠᱟᱱᱟ ᱠᱚ ᱛᱮᱦᱮᱧ ᱫᱚ? ᱱᱚᱰᱮ ᱥᱮᱴᱮᱨ ᱟᱠᱟᱱᱟ ᱠᱚ, ᱵᱚᱲᱟᱜᱚᱲᱟ ᱠᱷᱚᱱ ᱠᱚ ᱥᱮᱴᱮᱨ ᱟᱠᱟᱱᱟ, ᱱᱚᱰᱮ ᱪᱟᱠᱩᱞᱤᱭᱟᱹ ᱠᱷᱚᱱ ᱠᱚ ᱥᱮᱴᱮᱨ ᱟᱠᱟᱱᱟ, ᱜᱷᱟᱴᱥᱤᱞᱟ ᱠᱷᱚᱱ ᱠᱚ ᱥᱮᱴᱮᱨ ᱟᱠᱟᱱᱟ, ᱱᱟᱛᱮ ᱵᱚᱲᱟᱢ ᱯᱚᱴᱚᱢᱫᱟ ᱠᱷᱚᱱ ᱦᱚᱸᱠᱚ ᱥᱮᱴᱮᱨ ᱟᱠᱟᱱᱟ᱾ ᱱᱚᱝᱠᱟᱛᱮ ᱢᱟᱱᱮ ᱱᱚᱣᱟ ᱯᱩᱨᱵᱤ ᱥᱤᱝᱵᱷᱩᱢ ᱨᱮᱱᱟᱜ ᱦᱟᱱᱟ ᱱᱟᱣᱟ ᱵᱞᱚᱠ ᱠᱷᱚᱱ ᱠᱚ ᱥᱮᱴᱮᱨ ᱟᱠᱟᱱᱟ᱾ ᱠᱷᱟᱹᱞᱤ ᱟᱥᱣᱟ ᱜᱮ ᱥᱮ ᱟᱨᱚ ᱮᱴᱟᱜ ᱥᱚᱝᱜᱚᱴᱷᱚᱱ ᱛᱟᱦᱮᱱ ᱜᱮᱭᱟ ᱠᱚ? ᱱᱚᱰᱮ ᱫᱚ ᱟᱭᱥᱣᱟ ᱟᱨ ᱱᱚᱣᱟ ᱟᱥᱮᱠᱟ ᱥᱟᱶᱛᱮ ᱡᱟᱦᱟᱸ ᱱᱤᱛᱚᱜ ᱵᱚᱱ ᱧᱮᱞᱮᱜᱼᱟ ᱚᱞᱪᱤᱠᱤ ᱦᱩᱞ ᱵᱟᱭᱥᱤ, ᱡᱟᱦᱟᱸ ᱡᱷᱟᱲᱠᱷᱚᱸᱰ ᱡᱟᱠᱟᱛ ᱨᱮ ᱚᱞᱪᱤᱠᱤ ᱟᱸᱫᱳᱲᱮ ᱥᱩᱨᱩ ᱮᱦᱚᱵ ᱟᱠᱟᱫᱼᱟ, ᱚᱱᱟ ᱨᱮᱱ ᱥᱟᱱᱟᱢ ᱠᱟᱹᱢᱤᱭᱟᱹ ᱠᱚᱠᱚ ᱥᱮᱴᱮᱨ ᱟᱠᱟᱱᱟ, ᱥᱟᱶᱛᱮ ᱦᱚᱞᱚᱝᱜᱟᱰᱟ ᱯᱟᱛᱷᱟᱢ ᱨᱤᱱᱤᱡ ᱥᱟᱯᱲᱮᱫ ᱥᱮ ᱟᱨ ᱠᱟᱹᱢᱤᱭᱟᱹ ᱠᱚᱦᱚᱸ ᱠᱚ ᱥᱮᱴᱮᱨ ᱟᱠᱟᱱᱟ᱾ ᱫᱤᱥᱚᱢ ᱡᱟᱦᱮᱨ ᱠᱚᱢᱤᱴᱤ ᱫᱚ ᱢᱟᱱᱮ ᱡᱟᱦᱟᱱᱟᱜ ᱢᱟᱱᱮ ᱥᱟᱱᱛᱟᱲᱤᱭᱟᱜ ᱡᱟᱦᱟᱱᱟᱜ ᱠᱟᱹᱢᱤ ᱠᱚ ᱡᱟᱦᱟᱸᱭ ᱜᱮᱠᱚ ᱠᱚᱨᱟᱣᱮᱫᱼᱟ, ᱚᱱᱟᱨᱮ ᱫᱤᱥᱚᱢ ᱡᱟᱦᱮᱨ ᱠᱚᱢᱤᱴᱤ ᱫᱚ ᱡᱚᱛᱚᱣᱟᱜ ᱨᱮᱜᱮ ᱥᱮᱞᱮᱫ ᱢᱮᱱᱟᱭ ᱜᱮᱭᱟ᱾ ᱱᱚᱣᱟ ᱞᱟᱦᱟ ᱛᱮᱦᱚᱸ ᱱᱚᱰᱮ ᱦᱩᱭ ᱞᱮᱱᱟ, ᱱᱚᱣᱟ ᱟᱥᱣᱟ ᱨᱮᱱᱟᱜ ᱢᱟᱱᱮ ᱥᱮᱢᱞᱮᱫ, ᱚᱱᱟ ᱨᱮᱦᱚᱸᱭ ᱛᱟᱦᱮᱸ ᱠᱟᱱᱟ᱾ ᱟᱨ ᱱᱤᱭᱟᱹ ᱫᱷᱟᱣ ᱦᱚᱸ ᱢᱟᱱᱮ ᱦᱩᱭᱩᱜ ᱠᱟᱱᱟ, ᱱᱚᱣᱟ 1 ᱟᱨ 2 ᱚᱠᱴᱳᱵᱚᱨ, ᱱᱚᱣᱟ ᱨᱮᱦᱚᱸ ᱫᱤᱥᱚᱢ ᱫᱤᱥᱚᱢ ᱡᱟᱦᱮᱨ ᱜᱟᱲᱟᱜ ᱫᱚ ᱢᱟᱱᱮ ᱥᱚᱯᱚᱦᱚᱫ ᱢᱮᱱᱟᱜ ᱜᱮᱭᱟ ᱟᱨ ᱛᱟᱦᱮᱸ ᱟᱠᱟ ᱜᱮ ᱛᱟᱦᱮᱱᱟ᱾ ᱟᱨ ᱫᱤᱥᱚᱢ ᱡᱟᱦᱮᱨ ᱜᱟᱲ ᱠᱚᱢᱤᱴᱤ ᱵᱚᱸᱜᱟ ᱵᱩᱨᱩ ᱨᱮᱱᱟᱜ ᱠᱚᱢᱤᱴᱤ ᱠᱟᱱ ᱨᱮᱦᱚᱸ, ᱢᱟᱱᱮ ᱟᱵᱚᱣᱟᱜ ᱥᱚᱢᱟᱡᱽ, ᱥᱟᱶᱦᱮᱫ, ᱟᱵᱚᱣᱟᱜ ᱚᱱᱟ ᱪᱮᱫ ᱞᱮᱠᱟᱛᱮ ᱞᱟᱠᱪᱟᱨ ᱠᱚ ᱢᱟᱱᱮ ᱞᱟᱦᱟᱱᱛᱤ ᱥᱮᱱ ᱤᱫᱤ ᱫᱟᱲᱮᱭᱟᱜᱼᱟ, ᱚᱱᱟ ᱨᱮᱱᱟᱜ ᱦᱚᱸ ᱠᱩᱨᱩᱢᱩᱴᱩ ᱨᱮ ᱛᱟᱦᱮᱱᱟ᱾ ᱚᱱᱟᱛᱮ ᱡᱟᱦᱟᱸ ᱛᱤᱱᱟᱹᱜ ᱜᱮ ᱥᱮᱢᱞᱮᱫ ᱠᱚ ᱠᱤᱢᱵᱟ ᱡᱟᱦᱟᱸ ᱛᱤᱱᱟᱹᱜ ᱜᱮ ᱠᱩᱢᱩᱴ ᱠᱚ ᱢᱮᱱᱟᱜᱼᱟ ᱱᱚᱣᱟ ᱥᱟᱱᱛᱟᱲᱤ ᱢᱟᱱᱮ ᱥᱚᱢᱟᱡᱽ ᱟᱨ ᱥᱟᱶᱦᱮᱫ ᱢᱟᱱᱮ ᱞᱟᱦᱟᱱᱛᱤ ᱤᱫᱤ ᱨᱮᱱᱟᱜ, ᱚᱱᱟ ᱠᱚᱨᱮ ᱫᱚ ᱫᱤᱥᱚᱢ ᱡᱟᱦᱮᱨ ᱜᱟᱲ ᱠᱚᱢᱤᱴᱤ ᱥᱚᱵ ᱥᱚᱢᱚᱭ ᱢᱟᱱᱮ ᱥᱚᱯᱚᱦᱚᱫ ᱨᱮ ᱛᱟᱦᱮᱱ ᱜᱮᱭᱟᱭ ᱟᱨ ᱱᱤᱛ ᱦᱚᱸ ᱢᱮᱱᱟᱭ ᱜᱮᱭᱟ᱾ ᱟᱨ ᱟᱥᱟᱜ ᱠᱟᱱᱟ ᱡᱮ ᱱᱚᱣᱟ ᱱᱤᱭᱟᱹ ᱫᱷᱟᱣᱟᱜ ᱥᱮᱢᱞᱮᱫ ᱦᱚᱸ ᱢᱟᱱᱮ ᱟᱹᱰᱤ ᱱᱟᱯᱟᱭ ᱟᱨ ᱡᱟᱠ ᱡᱚᱢᱚᱠ ᱛᱮᱜᱮ, ᱟᱹᱰᱤ ᱱᱟᱯᱟᱭ ᱛᱮᱜᱮ ᱥᱩᱥᱟᱹᱨ ᱥᱟᱺᱦᱤᱡ ᱢᱟᱱᱮ ᱯᱩᱨᱟᱹᱣ ᱤᱫᱤᱜᱼᱟ, ᱚᱱᱟ ᱟᱥᱟᱜ ᱠᱟᱱᱟ᱾ ᱟᱨ ᱱᱚᱣᱟ ᱨᱮ ᱠᱷᱟᱹᱞᱤ ᱫᱤᱥᱚᱢ ᱡᱟᱦᱮᱨ ᱜᱟᱲ ᱥᱩᱢᱩᱝ ᱦᱚᱸ ᱵᱟᱝᱟ, ᱟᱨᱦᱚᱸ ᱟᱭᱢᱟ ᱟᱭᱢᱟ ᱢᱟᱱᱮ ᱚᱱᱠᱟᱱ ᱠᱩᱢᱩᱴ ᱠᱚ ᱢᱮᱱᱟᱜᱼᱟ᱾ ᱛᱮᱦᱮᱧ ᱟᱹᱞᱤᱧ ᱱᱚᱣᱟ ᱥᱚᱱᱫᱮᱥ ᱮᱢ ᱥᱟᱱᱟ ᱞᱤᱧᱟ ᱡᱮ ᱡᱟᱦᱟᱸ ᱛᱤᱱᱟᱹᱜ ᱚᱱᱚᱞᱤᱭᱟᱹ ᱜᱟᱶᱛᱟ ᱥᱮ ᱚᱞ ᱵᱮᱞ ᱨᱮ ᱛᱤᱨᱞᱟᱹ ᱠᱚᱣᱟᱜ ᱡᱟᱦᱟᱸ ᱭᱳᱜᱽᱫᱟᱱ ᱢᱮᱱᱟᱜᱼᱟ, ᱟᱹᱰᱤ ᱠᱚᱢ ᱜᱮᱭᱟ᱾ ᱟᱫᱚ ᱡᱚᱛᱚ ᱠᱚᱜᱮ ᱱᱚᱣᱟ ᱨᱮᱠᱚ ᱥᱮᱞᱮᱫᱚᱜᱼᱟ, ᱢᱟᱱᱮ ᱛᱤᱨᱞᱟᱹ ᱠᱚᱠᱚ ᱥᱮᱞᱮᱫ ᱞᱮᱱᱠᱷᱟᱱ ᱢᱟᱱᱮ ᱡᱚᱛᱚ ᱢᱤᱫ ᱫᱷᱟᱣ ᱛᱮᱞᱮ ᱤᱫᱤ ᱫᱟᱲᱮᱭᱟᱜᱼᱟ᱾ ᱡᱟᱦᱟᱸ ᱞᱮᱠᱟ ᱠᱚᱲᱟ ᱦᱚᱯᱚᱱ ᱠᱚᱫᱚ ᱟᱹᱰᱤ ᱞᱟᱦᱟ ᱨᱮᱜᱮ ᱢᱮᱱᱟᱜ ᱠᱚᱣᱟ, ᱢᱮᱱᱠᱷᱟᱱ ᱛᱤᱨᱞᱟᱹ ᱠᱚᱫᱚ ᱢᱟᱱᱮ ᱪᱩᱞᱦᱟᱹ ᱥᱮ ᱚᱲᱟᱜ ᱫᱩᱣᱟᱹᱨ ᱨᱮᱜᱮ ᱢᱮᱱᱟᱜ ᱟᱠᱟᱫ ᱠᱚᱣᱟ᱾ ᱢᱮᱱᱠᱷᱟᱱ ᱱᱤᱛᱚᱜ ᱡᱩᱫᱤ ᱚᱞ ᱯᱟᱲᱦᱟᱣ ᱠᱟᱛᱮᱫ ᱢᱤᱫᱴᱟᱝ ᱚᱱᱚᱞᱤᱭᱟᱹ ᱥᱮ ᱚᱱᱚᱬᱦᱤᱭᱟᱹ ᱠᱚ ᱵᱮᱱᱟᱜᱼᱟ, ᱮᱱᱠᱷᱟᱱ ᱫᱚ ᱢᱤᱫᱴᱟᱝ ᱥᱚᱢᱟᱡᱽ ᱤᱫᱤ ᱨᱮᱱᱟᱜ ᱥᱮ ᱢᱟᱲᱟᱝ ᱥᱮᱫ ᱤᱫᱤ ᱨᱮᱱᱟᱜ ᱞᱮ ᱠᱩᱨᱩᱢᱩᱴᱩ ᱫᱟᱲᱮᱭᱟᱜᱼᱟ᱾ ᱱᱤᱛᱚᱝ ᱡᱩᱫᱤ ᱵᱚᱱ ᱧᱮᱞᱟ ᱡᱮ ᱨᱟᱥᱴᱨᱚᱯᱚᱛᱤ ᱠᱷᱚᱱᱟᱜ ᱢᱤᱫᱴᱟᱝ ᱢᱩᱠᱷᱭᱚᱢᱚᱱᱛᱨᱤ ᱫᱷᱟᱹᱨᱤᱡ ᱥᱮ ᱡᱚᱛᱚᱣᱟᱜ ᱡᱟᱭᱜᱟ ᱨᱮᱜᱮ ᱛᱤᱨᱞᱟᱹ ᱠᱚᱫᱚ ᱟᱹᱰᱤᱜᱟᱱ ᱭᱳᱜᱽᱫᱟᱱ ᱠᱚ ᱮᱢᱮᱜᱼᱟ᱾ ᱛᱚ ᱱᱚᱣᱟ ᱡᱟᱦᱟᱸ ᱟᱥᱣᱟ ᱡᱟᱦᱟᱸ ᱚᱸᱰᱮ ᱦᱚᱸ ᱛᱤᱨᱞᱟᱹ ᱠᱷᱟᱱ ᱫᱚ ᱞᱟᱦᱟᱱᱛᱤ ᱞᱟᱦᱟ ᱫᱟᱲᱮᱭᱟᱜᱼᱟ᱾ ᱥᱤᱝᱵᱷᱩᱢ ᱡᱮᱞᱟ ᱪᱟᱠᱩᱞᱤᱭᱟᱹ ᱵᱞᱚᱠ ᱨᱮ ᱟᱨ ᱱᱚᱣᱟ ᱤᱥᱠᱚᱥ ᱮᱥᱳᱥᱤᱭᱮᱥᱚᱱ ᱡᱷᱟᱲᱠᱷᱚᱸᱰ ᱪᱟᱸᱜᱟ ᱟᱨ ᱱᱚᱣᱟ ᱫᱚ ᱮᱰᱵᱷᱟᱭᱤᱥ ᱛᱮ ᱦᱩᱭ ᱞᱮᱱᱟ᱾ ᱟᱨ ᱱᱚᱣᱟ All India Santali Writers Association Jharkhand ᱪᱟᱸᱜᱟ ᱥᱟᱶ ᱥᱟᱶᱛᱮ ᱟᱥᱮᱠᱟ, ᱦᱚᱞᱚᱝᱜᱟᱰᱟ, ᱫᱤᱥᱚᱢ ᱡᱟᱦᱮᱨ ᱜᱟᱲ, ᱚᱞᱪᱤᱠᱤ ᱦᱩᱞ ᱵᱟᱭᱥᱤ ᱥᱟᱱᱟᱢ ᱞᱮᱠᱟᱱ ᱥᱚᱦᱮᱫ ᱠᱚ ᱥᱚᱦᱚᱨ ᱥᱮᱴᱮᱨ ᱠᱟᱛᱮ ᱱᱚᱣᱟ ᱜᱟᱞᱢᱟᱨᱟᱣ ᱠᱚ ᱥᱟᱹᱠᱷᱤ ᱥᱚᱵᱷᱟ ᱞᱮᱫᱟ᱾ ᱟᱨ ᱱᱚᱣᱟ ᱜᱟᱞᱢᱟᱨᱟᱣ ᱨᱮᱱᱟᱜ ᱢᱮᱱ ᱡᱚᱥ ᱠᱟᱱᱟ All India Santali Writers Association Jharkhand ᱪᱟᱸᱜᱟ ᱨᱮᱱᱟᱜ ᱡᱟᱦᱟᱸ ᱥᱮᱨᱢᱟᱠᱤᱭᱟᱹ ᱦᱮᱞᱢᱮᱞ, ᱚᱱᱟ ᱦᱮᱞᱢᱮᱞ ᱦᱤᱡᱩᱜ ᱠᱟᱱ 1 ᱟᱨ 2 ᱚᱠᱴᱳᱵᱚᱨ ᱦᱩᱭᱩᱜ ᱠᱟᱱᱟ᱾ ᱚᱱᱟ ᱪᱮᱫ ᱞᱮᱠᱟᱛᱮ ᱥᱟᱨ ᱥᱟᱹᱜᱩᱱ ᱦᱩᱭᱩᱜᱼᱟ, ᱚᱱᱟ ᱨᱮᱱᱟᱜ ᱜᱮ ᱚᱲᱮ ᱚᱲᱯᱟᱛ ᱛᱮᱦᱮᱧ ᱠᱚ ᱜᱟᱞᱢᱟᱨᱟᱣ ᱠᱮᱫᱟ᱾ ᱯᱩᱨᱵᱤ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ᱾